ᱮ ᱞᱩᱲᱫᱷᱩ, ᱱᱚᱰᱮ ᱪᱮᱫ ᱮᱢ ᱪᱤᱠᱟᱹᱭᱮᱫ ᱠᱟᱱᱟ ᱞᱩᱲᱫᱷᱩ? ᱟᱸᱡᱚᱢᱮᱫ ᱠᱟᱹᱱᱟᱹᱧ ᱟᱹᱫᱤᱵᱟᱹᱥᱤ ᱥᱮᱸᱜᱮᱞ ᱚᱵᱷᱤᱭᱟᱱ ᱢᱟᱹᱡᱷᱤ ᱦᱟᱲᱟᱢ ᱢᱚᱴᱚᱨ ᱥᱟᱭᱠᱮᱞ ᱮᱢᱟ ᱠᱚ ᱠᱟᱱᱟ, ᱚᱱᱟ ᱮ ᱵᱤᱨᱳᱫᱷ ᱠᱟᱱᱟ᱾ ᱴᱷᱤᱠ ᱜᱮ ᱡᱟᱹᱲᱫᱷᱩᱢ ᱟᱸᱡᱚᱢ ᱠᱟᱫᱟ, ᱟᱹᱫᱤᱵᱟᱹᱥᱤ ᱥᱮᱸᱜᱮᱞ ᱚᱵᱷᱤᱭᱟᱱ ᱴᱷᱤᱠ ᱮ ᱵᱤᱨᱳᱫᱷ ᱠᱟᱱᱟ᱾ ᱱᱩᱠᱩ ᱢᱟᱹᱡᱷᱤ ᱯᱟᱨᱜᱟᱱᱟ ᱢᱚᱴᱚᱨ ᱥᱟᱭᱠᱮᱞ ᱮᱢ ᱠᱟᱛᱮ ᱚᱠᱟᱛᱮ ᱥᱮᱱ ᱠᱟᱛᱮ ᱠᱚ ᱠᱟᱹᱢᱤᱭᱟ? ᱱᱩᱠᱩ ᱢᱟ ᱟᱛᱳ ᱨᱮᱜᱮ ᱵᱟᱦᱟ, ᱪᱷᱩᱛ, ᱪᱷᱟᱹᱴᱭᱟᱹᱨ, ᱵᱟᱯᱞᱟ ᱠᱚ ᱱᱤᱭᱟᱹ ᱠᱚ ᱠᱟᱹᱢᱤᱭᱟ᱾ ᱟᱨ ᱱᱚᱰᱮ ᱡᱷᱟᱲᱠᱷᱚᱸᱰ ᱨᱮ ᱨᱟᱡᱽ ᱵᱷᱟᱥᱟ ᱥᱟᱱᱛᱟᱞᱤ ᱚᱞᱪᱤᱠᱤ ᱞᱤᱯᱤ ᱛᱮ ᱵᱟᱝ ᱞᱟᱹᱜᱩᱜ ᱠᱟᱱᱟ, ᱥᱟᱨᱱᱟ ᱫᱷᱚᱨᱚᱢ ᱠᱚᱞᱚᱢ ᱠᱳᱰ ᱵᱟᱝ ᱦᱩᱭᱩᱜ ᱠᱟᱱᱟ, ᱱᱚᱣᱟ ᱨᱮᱭᱟᱜ ᱱᱩᱠᱩ ᱛᱤᱱᱟᱹᱜ ᱠᱚ ᱠᱷᱚᱭ ᱠᱟᱱᱟ ᱥᱚᱨᱠᱟᱨ ᱴᱷᱮᱱ? ᱱᱩᱠᱩ ᱠᱷᱟᱹᱞᱤ ᱵᱷᱳᱴ ᱠᱚ ᱮᱢᱟ ᱠᱚᱣᱟ, ᱵᱷᱳᱴ ᱠᱚ ᱵᱷᱳᱴ ᱦᱚᱪᱚ᱾ ᱮᱭᱟ ᱞᱩᱲᱫᱷᱩ, ᱢᱟᱹᱡᱷᱤ ᱯᱟᱨᱜᱟᱱᱟ ᱵᱟᱨᱮᱛᱮ ᱤᱱᱠᱟᱢ ᱢᱮᱱᱟ? ᱛᱚ ᱢᱟᱹᱡᱷᱤ ᱯᱟᱨᱜᱟᱱᱟ ᱢᱟ ᱟᱵᱚ ᱥᱚᱢᱟᱡᱽ ᱠᱚ ᱵᱟᱧᱪᱟᱣᱮᱫ ᱠᱟᱱᱟ, ᱟᱵᱚ ᱥᱚᱢᱟᱡᱽ ᱨᱮ ᱦᱮᱱᱟᱜ ᱠᱚᱣᱟ᱾ ᱛᱤᱱ ᱢᱟᱹᱡᱷᱤ ᱯᱟᱨᱜᱟᱱᱟ ᱵᱟᱠᱚ ᱛᱟᱦᱮᱱ ᱠᱷᱟᱡ ᱟᱵᱚ ᱵᱟᱯᱞᱟ ᱵᱤᱦᱟᱹ ᱪᱷᱩᱛ ᱪᱷᱟᱹᱴᱭᱟᱹᱨ ᱵᱟᱝ ᱦᱩᱭᱩᱜ ᱛᱟᱵᱚᱱᱟ᱾ ᱟᱨ ᱢᱟᱹᱡᱷᱤ ᱵᱟᱨᱮᱛᱮ ᱚᱱᱠᱟᱢ ᱢᱮᱱᱟ, ᱛᱚ ᱢᱟᱹᱡᱷᱤ ᱟᱢ ᱵᱟᱯᱞᱟ ᱜᱷᱩᱲᱤᱡ ᱵᱟᱭ ᱥᱩᱨᱩᱜᱼᱟ, ᱪᱷᱩᱛ ᱪᱷᱟᱹᱴᱭᱟᱹᱨ ᱵᱟᱭ ᱥᱩᱨᱩᱜᱼᱟ, ᱛᱚ ᱮᱱᱠᱷᱟᱡ ᱚᱱᱟ ᱢᱟᱹᱡᱷᱤ ᱵᱟᱠᱷᱨᱟ ᱛᱮ ᱪᱮᱫᱟᱜ ᱮᱢ ᱢᱮᱱᱟ? ᱱᱩᱭ ᱢᱟᱨᱟᱝᱵᱟ ᱧᱮᱞᱮ ᱢᱮ, ᱱᱩᱭ ᱜᱤᱫᱽᱨᱟᱹ ᱟᱡ ᱨᱮᱱ ᱢᱮᱛᱟᱭ ᱠᱟᱹᱱᱟᱹᱧ ᱢᱚᱡᱽ ᱛᱮᱧ ᱯᱟᱲᱦᱟᱜ, ᱢᱚᱡᱽ ᱥᱠᱩᱞ ᱨᱮ ᱫᱤᱠᱩ ᱞᱮᱠᱟ ᱢᱚᱡᱽ ᱛᱮᱧ ᱯᱟᱲᱦᱟᱜᱼᱟ᱾ ᱛᱚ ᱱᱩᱭ ᱢᱟᱨᱟᱝᱵᱟ ᱦᱚᱲᱮ ᱢᱮᱱᱫᱟ, "ᱮ ᱵᱟᱹᱵᱩ, ᱯᱚᱭᱥᱟ ᱤᱧ ᱴᱷᱮᱡ ᱵᱟᱹᱱᱩᱜᱼᱟ, ᱥᱚᱨᱠᱟᱨ ᱨᱮᱭᱟᱜ ᱥᱠᱩᱞ ᱨᱮᱜᱮ ᱯᱟᱲᱦᱟᱜ ᱢᱮ, ᱤᱧ ᱴᱷᱮᱡ ᱯᱚᱭᱥᱟ ᱵᱟᱹᱱᱩᱜᱼᱟ᱾" ᱛᱚ ᱮᱱᱠᱷᱟᱡ ᱱᱚᱣᱟ ᱨᱮ ᱢᱚᱡᱽ ᱛᱮ ᱜᱤᱫᱽᱨᱟᱹ ᱯᱟᱲᱦᱟᱣ ᱞᱮᱱᱠᱷᱟᱡ ᱥᱚᱢᱟᱡᱽ ᱦᱚᱸ ᱵᱟᱧᱪᱟᱜᱼᱟ ᱟᱨ ᱱᱩᱠᱨᱤ ᱪᱩᱠᱨᱤ ᱥᱟᱱᱟᱢᱟᱜ ᱤᱭᱟᱹ ᱱᱩᱠᱩ ᱢᱟᱹᱡᱷᱤ ᱯᱟᱨᱜᱟᱱᱟ ᱠᱚ ᱧᱮᱞᱟ ᱱᱚᱣᱟ᱾ ᱛᱚᱵᱮ ᱱᱩᱠᱩ ᱢᱟᱹᱡᱷᱤ ᱫᱚ ᱠᱷᱟᱹᱞᱤ ᱥᱚᱢᱟᱡᱽ ᱨᱮᱭᱟᱜ ᱢᱟᱱᱮ ᱫᱚ ᱱᱩᱠᱩ ᱫᱚᱠᱚ ᱵᱟᱰᱟᱭᱟ ᱪᱷᱩᱛ, ᱪᱷᱟᱹᱴᱭᱟᱹᱨ, ᱵᱟᱯᱞᱟ, ᱵᱷᱟᱸᱰᱟᱱ ᱜᱮ᱾ ᱟᱨ ᱱᱚᱰᱮ ᱥᱟᱨᱱᱟ ᱫᱷᱚᱨᱚᱢ ᱠᱚᱞᱚᱢ ᱠᱳᱰ ᱟᱨ ᱨᱟᱡᱽ ᱵᱷᱟᱥᱟ ᱱᱚᱰᱮ ᱞᱟᱹᱜᱩᱜᱼᱟ ᱥᱮ ᱵᱟᱝ, ᱚᱱᱟ ᱨᱮᱭᱟᱜ ᱫᱚ ᱠᱳᱭ ᱢᱚᱛᱞᱚᱵ ᱫᱚ ᱵᱟᱝ, ᱞᱮᱱᱟ ᱫᱮᱱᱟ ᱫᱚ ᱵᱟᱹᱱᱩᱜ ᱛᱟᱠᱚᱣᱟ᱾ ᱥᱟᱹᱨᱤ ᱜᱮ ᱵᱟᱹᱵᱩ ᱞᱩᱲᱫᱷᱩ ᱟᱨ ᱡᱩᱲᱫᱷᱩ, ᱠᱟᱛᱷᱟᱧ ᱟᱸᱡᱚᱢ ᱠᱮᱫ ᱛᱟᱵᱮᱱᱟ ᱯᱩᱨᱟᱹ, ᱡᱮ ᱱᱩᱠᱩ ᱢᱟᱹᱡᱷᱤ ᱜᱮ ᱯᱟᱨᱜᱟᱱᱟ ᱫᱚ ᱱᱩᱠᱩ ᱫᱚ ᱠᱷᱟᱹᱞᱤ ᱥᱚᱢᱟᱡᱽ ᱵᱟᱧᱪᱟᱣ ᱢᱟᱱᱮ ᱪᱷᱩᱛ ᱪᱷᱟᱹᱴᱭᱟᱹᱨ ᱵᱟᱦᱟ ᱯᱚᱨᱚᱵᱽ ᱠᱚᱜᱮ᱾ ᱟᱨ ᱱᱚᱰᱮ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱱᱩᱠᱨᱤ ᱪᱩᱠᱨᱤ ᱪᱟᱥᱵᱟᱥ ᱫᱚ ᱵᱟᱧᱪᱟᱜᱼᱟ ᱥᱮ ᱵᱟᱝ, ᱱᱚᱣᱟ ᱨᱮᱭᱟᱜ ᱠᱳᱭ ᱢᱚᱛᱞᱚᱵ ᱵᱟᱝ᱾ ᱢᱟᱱᱮ ᱱᱚᱣᱟ ᱠᱚ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱮᱱ ᱠᱷᱟᱡ ᱜᱮᱥᱮ ᱥᱚᱢᱟᱡᱽ ᱫᱚ ᱵᱟᱧᱪᱟᱜ ᱠᱟᱱ ᱛᱟᱢᱟ᱾ ᱢᱮᱱᱠᱷᱟᱱ ᱱᱩᱠᱩ ᱫᱚ ᱱᱚᱣᱟ ᱨᱮᱭᱟᱜ ᱢᱚᱛᱞᱚᱵ ᱵᱟᱝ᱾ ᱟᱯᱮ ᱢᱟ ᱱᱚᱰᱮ ᱯᱮ ᱨᱚᱯᱚᱲᱮᱱ, ᱨᱚᱯᱚᱲ ᱢᱚᱛᱚ ᱠᱟᱛᱮ ᱫᱚ ᱵᱟᱝ ᱦᱩᱭᱩᱜ᱾ ᱤᱧ ᱟᱸᱡᱚᱢ ᱠᱟᱫᱟ ᱟᱹᱫᱤᱵᱟᱹᱥᱤ ᱥᱮᱸᱜᱮᱞ ᱚᱵᱷᱤᱭᱟᱱ ᱵᱤᱨᱳᱫᱷ ᱵᱟᱠᱷᱨᱟ ᱛᱮ DC ᱦᱚᱸ ᱯᱮᱯᱟᱨ ᱠᱚ ᱮᱢ ᱠᱟᱫᱟ ᱢᱟᱨᱯᱷᱚᱛ ᱯᱚᱛᱨᱚ᱾ ᱮᱱᱠᱷᱟᱡ ᱟᱨᱦᱚᱸ ᱟᱹᱫᱤᱵᱟᱹᱥᱤ ᱥᱮᱸᱜᱮᱞ ᱚᱵᱷᱤᱭᱟᱱ ᱮ ᱢᱮᱱᱫᱟ ᱵᱞᱚᱠ ᱵᱞᱚᱠ ᱵᱚᱱ ᱮᱢᱟᱣᱟᱠᱚᱣᱟ BDO ᱥᱟᱦᱮᱵᱽ ᱛᱟᱠᱚ᱾ ᱛᱚ ᱱᱚᱣᱟ ᱨᱮ ᱟᱵᱚ ᱦᱚᱸ ᱫᱮᱞᱟ ᱵᱚᱱ ᱜᱚᱲᱚᱜᱼᱟ ᱟᱨ ᱵᱚᱱ ᱮᱢᱟᱣᱟᱠᱚᱣᱟ, ᱛᱚᱵᱮ ᱥᱚᱢᱟᱡᱽ ᱵᱟᱧᱪᱟᱜ ᱛᱟᱵᱚᱱᱟ, ᱟᱨ ᱵᱟᱠᱷᱟᱡ ᱵᱟᱝ ᱵᱟᱧᱪᱟᱜᱼᱟ᱾ ᱫᱮᱞᱟᱝ ᱵᱚᱱ᱾